ᱨᱟᱹᱥᱠᱟᱹ ᱥᱟᱸᱫᱮᱥ, ᱨᱟᱹᱥᱠᱟᱹ ᱥᱟᱸᱫᱮᱥ, ᱨᱟᱹᱥᱠᱟᱹ ᱥᱟᱸᱫᱮᱥ᱾ 15 ᱥᱮᱯᱴᱮᱢᱵᱚᱨ 2024 ᱨᱚᱵᱤᱵᱟᱨ ᱦᱤᱞᱳᱜ ᱡᱟᱢᱛᱟᱲᱟ ᱢᱤᱱᱤ ᱥᱩᱨᱚᱡᱽ ᱨᱮᱵᱚᱱ ᱧᱮᱞ ᱧᱟᱢ ᱫᱟᱵᱚᱱ ᱱᱮᱥᱟᱜ ᱥᱚᱨᱮᱥ ᱠᱷᱚᱱ ᱥᱚᱨᱮᱥ ᱥᱟᱱᱛᱟᱲᱤ ᱥᱤᱱᱮᱢᱟ ᱟᱹᱫᱤᱢ ᱵᱟᱭᱟᱨ, ᱟᱹᱫᱤᱢ ᱵᱟᱭᱟᱨ, ᱟᱹᱫᱤᱢ᱾ ᱦᱮᱸ, ᱱᱚᱣᱟ ᱥᱤᱱᱮᱢᱟ ᱨᱮ ᱦᱤᱨᱳᱭᱤᱱ ᱞᱮᱠᱟᱛᱮ ᱫᱚ ᱢᱮᱱᱟᱭᱟ ᱯᱨᱤᱛᱤ ᱥᱚᱨᱮᱱ, ᱡᱟᱦᱟᱸᱭ ᱫᱚ ᱫᱩᱢᱠᱟᱹᱭ ᱫᱩᱞ ᱫᱩᱞᱟᱹᱣ ᱟᱠᱟᱫᱟ, ᱟᱨ ᱦᱤᱨᱳ ᱞᱮᱠᱟᱛᱮ ᱫᱚ ᱢᱮᱱᱟᱭᱟ ᱱᱟᱦᱟᱜ ᱦᱟᱨᱟ ᱡᱩᱣᱟᱹᱱ ᱠᱚᱲᱟ ᱥᱩᱥᱟᱱᱛᱚ ᱢᱟᱱᱰᱤ, ᱥᱩᱥᱟᱱᱛᱚ ᱢᱟᱱᱰᱤ᱾ ᱟᱨ ᱱᱚᱣᱟ ᱥᱤᱱᱮᱢᱟ ᱨᱮ ᱟᱭᱢᱟ ᱫᱤᱱ ᱯᱚᱨᱮ ᱵᱚᱱ ᱧᱮᱞ ᱧᱟᱢᱮᱭᱟᱵᱚᱱ, ᱡᱟᱦᱟᱸᱭ ᱫᱚ ᱡᱟᱛᱨᱟ ᱥᱚᱢᱚᱭᱮ ᱡᱟᱛᱨᱟ ᱡᱚᱜᱚᱛᱮ ᱫᱩᱞ ᱫᱩᱞᱟᱹᱣ ᱟᱠᱟᱫᱟᱭ, ᱟᱨ ᱮᱛᱚᱦᱚᱵ ᱥᱤᱱᱮᱢᱟ ᱵᱤᱫᱞᱟᱹᱭ ᱠᱚᱭ ᱫᱩᱞ ᱫᱩᱞᱟᱹᱣ ᱞᱮᱫᱟᱭ ᱩᱱᱤ ᱵᱷᱤᱞᱮᱱ ᱥᱮ ᱚᱵᱷᱤᱱᱮᱛᱟ ᱢᱟᱱ ᱠᱟᱞᱤᱪᱚᱨᱚᱱ ᱦᱮᱢᱵᱨᱚᱢ᱾ 15 ᱥᱮᱯᱴᱮᱢᱵᱚᱨ 2024 ᱨᱚᱵᱤᱵᱟᱨ ᱦᱤᱞᱳᱜ ᱠᱷᱚᱱᱟᱜ ᱧᱮᱞ ᱧᱟᱢᱟᱵᱚᱱ ᱡᱟᱢᱛᱟᱲᱟ ᱢᱤᱱᱤ ᱥᱩᱨᱚᱡᱽ ᱨᱮ ᱱᱚᱣᱟ ᱥᱤᱱᱮᱢᱟ ᱟᱹᱫᱤᱢ ᱵᱟᱭᱟᱨ, ᱟᱹᱫᱤᱢ ᱵᱟᱭᱟᱨ᱾ ᱱᱟᱦᱟᱜ ᱡᱩᱣᱟᱹᱱ ᱠᱚᱲᱟ ᱠᱩᱲᱤ ᱠᱚ, ᱜᱚᱜᱚ ᱵᱟᱵᱟ, ᱵᱚᱭᱦᱟ ᱢᱤᱥᱤ, ᱫᱟᱹᱭ ᱫᱟᱫᱟ, ᱥᱟᱱᱟᱢ ᱠᱚ ᱴᱷᱮᱡ ᱜᱮ ᱱᱮᱦᱚᱨ ᱟᱨ ᱱᱮᱣᱛᱟ ᱛᱟᱦᱮᱱ ᱠᱟᱱᱟ᱾ ᱢᱟ ᱛᱚᱵᱮ ᱥᱟᱱᱟᱢ ᱠᱚᱜᱮ ᱫᱚᱢᱮᱞ ᱫᱚᱢᱮᱞ 15 ᱥᱮᱯᱴᱮᱢᱵᱚᱨ 2024 ᱨᱚᱵᱤᱵᱟᱨ ᱦᱤᱞᱳᱜ ᱠᱷᱚᱱᱟᱜ ᱵᱚᱱ ᱪᱟᱞᱟᱜ ᱟᱵᱚᱱ ᱢᱤᱱᱤ ᱥᱚᱨᱚᱡᱽ ᱨᱮ ᱟᱨ ᱵᱚᱱ ᱧᱮᱞᱟ᱾ ᱧᱮᱞ ᱨᱮᱭᱟᱜ ᱚᱠᱛᱚ ᱫᱚ ᱦᱩᱭᱩᱜ ᱠᱟᱱᱟ 11:30ᱴᱟ, 2:30ᱴᱟ ᱟᱨ 5:30ᱴᱟ᱾ 11:30ᱴᱟ, 2:30ᱴᱟ ᱟᱨ 5:30ᱴᱟ᱾